ᱵᱟᱦᱟ ᱫᱚ ᱪᱮᱫ ᱨᱮᱭᱟᱜ ᱠᱟᱱᱟ? ᱫᱟᱨᱮ ᱨᱮᱭᱟᱜ ᱵᱚᱸᱜᱟ᱾ ᱵᱟᱦᱟ ᱫᱚ ᱪᱮᱫ? ᱥᱛᱨᱤ ᱞᱤᱝᱜᱚ ᱥᱮ ᱯᱩᱨᱩᱥ ᱞᱤᱝᱜᱚ? ᱢᱮᱞ ᱥᱮ ᱯᱷᱤᱢᱮᱞ ᱠᱟᱱᱟ? ᱦᱮᱸ? ᱵᱟᱦᱟ? ᱛᱤᱨᱞᱟᱹ ᱦᱚᱯᱚᱱ ᱠᱟᱱᱟᱭ᱾ ᱛᱚ ᱵᱟᱦᱟ ᱨᱮᱫᱚ ᱚᱠᱚᱭ ᱵᱚᱱ ᱵᱚᱸᱜᱟᱣᱟᱭ ᱛᱮ? ᱤᱱᱟᱹ ᱫᱚ ᱡᱟᱦᱮᱨ ᱮᱨᱟ᱾ ᱟᱪᱪᱷᱟ, ᱡᱟᱦᱟᱸ ᱢᱚᱱᱮ ᱠᱟᱜ ᱯᱮ ᱜᱚᱰ ᱥᱤᱢ ᱵᱚᱱ ᱵᱚᱸᱜᱟᱭᱟ, ᱜᱚᱰ ᱥᱤᱢ ᱚᱠᱟ ᱨᱮᱵᱚᱱ ᱵᱚᱸᱜᱟᱜᱼᱟ? ᱜᱚᱰ ᱴᱟᱺᱰᱤ ᱨᱮ᱾ ᱚᱱᱟ ᱫᱚ ᱡᱟᱦᱮᱨ ᱛᱷᱟᱱ ᱵᱚᱱ ᱵᱚᱸᱜᱟᱜᱼᱟ? ᱛᱟᱦᱞᱮ ᱚᱱᱟ ᱠᱷᱚᱱ ᱫᱚ ᱯᱷᱟᱨᱟᱠ ᱨᱮ᱾ ᱛᱚ ᱜᱚᱰ ᱴᱟᱺᱰᱤ ᱨᱮᱱᱟᱜ ᱡᱟᱦᱟᱸ ᱛᱷᱟᱱ ᱠᱟᱱᱟ ᱥᱮ ᱚᱱᱟ ᱠᱷᱚᱲ ᱠᱟᱱᱟ, ᱚᱱᱟ ᱠᱷᱚᱲ ᱫᱚ ᱯᱟᱨᱢᱟᱱᱮᱱᱴ ᱠᱟᱱᱟ ᱥᱮ ᱴᱮᱢᱯᱳᱨᱟᱨᱤ? ᱴᱮᱢᱯᱳᱨᱟᱨᱤ ᱠᱟᱱᱟ᱾ ᱴᱮᱢᱯᱳᱨᱟᱨᱤ ᱠᱷᱟᱱ ᱛᱟᱦᱞᱮ ᱚᱸᱰᱮ ᱫᱚ ᱫᱟᱨᱮ ᱵᱩᱴᱟᱹ ᱫᱚ ᱵᱟᱹᱱᱩᱜᱼᱟ᱾ ᱴᱮᱢᱯᱳᱨᱟᱨᱤ ᱡᱤᱱᱤᱥ ᱫᱚ ᱡᱟᱦᱟᱸ ᱛᱟᱱ ᱛᱟᱦᱟᱸ ᱨᱮ ᱦᱩᱭ ᱫᱟᱲᱮᱭᱟᱜᱼᱟ᱾ ᱜᱚᱰ ᱴᱟᱺᱰᱤ ᱫᱚ ᱛᱤᱦᱤᱧ ᱱᱚᱛᱮ ᱢᱤᱦᱩ ᱢᱮᱨᱚᱢ ᱰᱟᱝᱨᱟ ᱠᱚ ᱱᱚᱰᱮ ᱠᱚ ᱵᱟᱛᱷᱟᱱᱮᱫ ᱠᱚᱛᱮ, ᱱᱚᱰᱮ ᱜᱚᱰᱮᱫ ᱠᱚᱛᱮ ᱠᱚ ᱱᱚᱰᱮ ᱦᱩᱭᱩᱜ ᱠᱟᱱᱟ᱾ ᱟᱨ ᱡᱩᱫᱤ ᱦᱟᱱᱟ ᱥᱮᱫ ᱠᱚ ᱩᱪᱟᱹᱲᱚᱜᱼᱟ, ᱛᱟᱦᱞᱮ ᱦᱟᱱᱟ ᱥᱮᱫ ᱠᱚ ᱩᱪᱟᱹᱲᱮᱜᱼᱟ, ᱦᱟᱸᱰᱮ ᱜᱚᱰ ᱴᱟᱺᱰᱤ ᱦᱩᱭᱩᱜ ᱛᱟᱵᱚᱱᱟ᱾ ᱛᱟᱦᱞᱮ ᱠᱷᱟᱱ ᱡᱮ ᱵᱩᱡᱩᱜᱚᱜ ᱠᱟᱱᱟ ᱡᱮ ᱟᱵᱚ ᱫᱚ ᱫᱟᱨᱮ ᱵᱩᱴᱟᱹ ᱨᱮᱱᱟᱜ ᱢᱤᱫᱴᱮᱱ ᱵᱮᱯᱟᱨ ᱢᱮᱱᱟᱜᱼᱟ᱾ ᱟᱫᱚ ᱪᱤᱠᱟ ᱠᱟᱛᱮ? ᱟᱪᱪᱷᱟ, ᱡᱚᱠᱷᱚᱱ ᱜᱮ ᱡᱟᱦᱮᱨ ᱟᱭᱳᱣᱟᱜ ᱠᱟᱛᱷᱟ ᱦᱩᱭᱩᱜ ᱠᱟᱱᱟ, ᱛᱚᱠᱷᱚᱱ ᱫᱚ ᱡᱟᱦᱮᱨ ᱮᱨᱟ, ᱟᱪᱪᱷᱟ, ᱡᱟᱦᱮᱨ ᱮᱨᱟ ᱫᱚ ᱚᱠᱟ ᱫᱟᱨᱮ ᱵᱩᱴᱟᱹ ᱨᱮᱵᱚᱱ ᱵᱚᱸᱜᱟᱣᱟᱭᱟ? ᱥᱟᱨᱡᱚᱢ? ᱢᱟᱛᱠᱚᱢ? ᱟᱪᱪᱷᱟ, ᱢᱟᱨᱟᱝ ᱵᱩᱨᱩ ᱡᱟᱦᱟᱸ ᱴᱷᱮᱱ ᱵᱚᱱ ᱵᱚᱸᱜᱟᱣᱟᱭᱟ, ᱚᱱᱟ ᱫᱚ ᱚᱠᱟ ᱫᱟᱨᱮ ᱵᱩᱴᱟᱹ ᱨᱮᱵᱚᱱ ᱵᱚᱸᱜᱟᱣᱟᱭᱟ? ᱥᱟᱨᱡᱚᱢ᱾ ᱛᱟᱦᱞᱮ ᱯᱮ ᱵᱩᱡᱷᱟᱹᱣ ᱠᱮᱫ ᱛᱟᱵᱚᱱᱟ? ᱛᱚ ᱟᱵᱚ ᱵᱩᱡᱷᱟᱹᱣ ᱞᱮᱠᱷᱟᱱ ᱵᱚᱱ ᱡᱮ ᱟᱵᱚ ᱮᱴᱟᱜ ᱥᱟᱶᱛᱟ ᱥᱟᱶᱛᱮ ᱟᱵᱚᱣᱟᱜ ᱡᱟᱦᱟᱸ ᱥᱟᱶᱛᱟ ᱨᱮᱭᱟᱜ ᱡᱟᱦᱟᱸ ᱤᱭᱟᱹ ᱢᱮᱱᱟᱜᱼᱟ, ᱡᱩᱫᱤ ᱟᱵᱚ ᱱᱟᱥᱮᱱᱟᱜ ᱵᱚᱱ ᱧᱮᱞᱟ, ᱟᱨ ᱢᱤᱫᱴᱮᱡ ᱡᱤᱱᱤᱥ ᱢᱩᱪᱟᱹᱫ ᱨᱮ ᱤᱭᱟᱹᱭᱟ, ᱱᱮᱞᱥᱚᱱ ᱜᱚᱢᱠᱮ ᱞᱟᱹᱭ ᱦᱚᱴᱚ ᱠᱟᱫᱟ ᱡᱮ ᱠᱷᱩᱵ ᱠᱷᱟᱴᱚ ᱢᱟᱪᱷᱟᱛᱮ ᱛᱤᱦᱤᱧ ᱟᱵᱚ ᱢᱟᱱᱮ ᱯᱨᱚᱠᱨᱤᱛᱤ ᱥᱟᱶᱛᱮ ᱪᱮᱫ ᱞᱮᱠᱟ ᱢᱮᱱᱟᱜᱼᱟ᱾ ᱟᱪᱪᱷᱟ, ᱥᱟᱱᱛᱟᱲᱤ ᱛᱮ ᱮᱭᱟᱭ ᱢᱟᱦᱟ ᱨᱮᱭᱟᱜ ᱧᱩᱛᱩᱢ ᱚᱠᱚᱭ ᱚᱠᱚᱭ ᱯᱮ ᱵᱟᱲᱟᱭ ᱛᱟᱵᱚᱱᱟ? ᱞᱟᱹᱭ ᱛᱟᱵᱚᱱ ᱯᱮ᱾ ᱚᱠᱚᱭ ᱚᱠᱚᱭ ᱯᱮ ᱵᱟᱲᱟᱭ ᱛᱟᱵᱚᱱ? ᱞᱟᱹᱭ ᱛᱟᱵᱚᱱ ᱯᱮ᱾ ᱞᱟᱹᱭ, ᱞᱟᱹᱭ᱾ ᱦᱮᱸ, ᱛᱤᱸᱜᱩ ᱠᱟᱛᱮ᱾ ᱥᱤᱸᱜᱮ ᱢᱟᱦᱟ, ᱚᱛᱮ ᱢᱟᱦᱟ, ᱵᱟᱞᱮ ᱢᱟᱦᱟ, ᱥᱟᱹᱜᱩᱱ ᱢᱟᱦᱟ, ᱥᱟᱹᱨᱫᱤ ᱢᱟᱦᱟ, ᱡᱟᱹᱨᱩᱢ ᱢᱟᱦᱟ, ᱧᱩᱦᱩᱢ ᱢᱟᱦᱟ᱾ ᱟᱪᱪᱷᱟ, ᱚᱞ ᱫᱚ ᱵᱟᱝ, ᱢᱚᱪᱟ ᱛᱮᱜᱮ ᱞᱟᱹᱭ ᱫᱚ, ᱫᱚᱢᱮ ᱥᱚᱢᱚᱭ ᱦᱟᱛᱟᱣᱟ᱾ ᱠᱷᱟᱴᱚ ᱢᱟᱪᱷᱟ ᱛᱮ, ᱢᱟᱦᱟ᱾ ᱦᱮᱸ᱾ ᱦᱮᱸ ᱥᱮ? ᱦᱮᱸ᱾ ᱤᱱᱟᱹ ᱯᱚᱨᱮ ᱚᱛᱮ ᱢᱟᱦᱟ᱾ ᱛᱟᱨᱯᱚᱨᱮ ᱵᱟᱞᱮ ᱢᱟᱦᱟ᱾ ᱛᱟᱨᱯᱚᱨᱮ ᱥᱟᱹᱜᱩᱱ ᱢᱟᱦᱟ᱾ ᱛᱟᱨᱯᱚᱨᱮ ᱥᱟᱹᱨᱫᱤ ᱢᱟᱦᱟ᱾ ᱥᱟᱹᱨᱫᱤ ᱢᱟᱦᱟ᱾ ᱛᱟᱨᱯᱚᱨᱮ ᱡᱟᱹᱨᱩᱢ ᱢᱟᱦᱟ᱾ ᱧᱩᱢ ᱢᱟᱦᱟ᱾ ᱠᱚᱱᱥᱮᱯᱴ ᱧᱮᱞ ᱯᱮ, ᱢᱤᱫᱴᱮᱱ ᱜᱤᱫᱽᱨᱟᱹ ᱡᱚᱠᱷᱚᱱᱮ ᱡᱚᱱᱢᱚᱜ ᱟᱭ, ᱛᱚᱠᱷᱚᱱ ᱫᱚ ᱪᱮᱫ ᱵᱚᱱ ᱢᱮᱱᱟ? ᱢᱤᱫᱴᱮᱱ ᱜᱤᱫᱽᱨᱟᱹ ᱫᱷᱩᱲᱤ ᱫᱷᱟᱹᱨᱛᱤ ᱞᱮᱵᱮᱫ ᱠᱮᱫᱟᱭ᱾ ᱛᱚ ᱮᱸᱜᱟᱛ ᱫᱚ ᱚᱠᱚᱭ ᱠᱟᱱᱟᱭ? ᱫᱷᱟᱹᱨᱛᱤ ᱫᱚ ᱚᱠᱟ ᱠᱷᱚᱱᱮ ᱡᱚᱱᱢᱚ ᱟᱠᱟᱱᱟᱭ? ᱩᱱᱤ ᱨᱮᱱ ᱫᱷᱟᱹᱨᱛᱤ ᱨᱮᱱ ᱮᱸᱜᱟᱛ ᱫᱚ ᱚᱠᱚᱭ ᱠᱟᱱᱟᱭ? ᱮᱸᱜᱟᱛ ᱫᱚ ᱚᱠᱚᱭ? ᱯᱨᱤᱛᱷᱤᱵᱤ ᱫᱚ ᱚᱠᱚᱭ ᱴᱷᱮᱱ ᱠᱷᱚᱱᱮ ᱡᱟᱱᱟᱢ ᱟᱠᱟᱱᱟ? ᱥᱤᱧ ᱪᱟᱸᱫᱳ ᱠᱷᱚᱱ᱾ ᱥᱤᱧ ᱪᱟᱸᱫᱳ ᱠᱷᱚᱱᱮ ᱡᱟᱱᱟᱢ ᱟᱠᱟᱱᱟ ᱚᱠᱚᱭ? ᱫᱷᱟᱹᱨᱛᱤ᱾ ᱫᱷᱟᱹᱨᱛᱤ ᱦᱩᱭᱱᱟ ᱛᱚ? ᱛᱟᱦᱞᱮ ᱫᱚ ᱥᱤᱸᱜᱮ ᱢᱟᱦᱟ᱾ ᱥᱤᱸᱜᱮ ᱢᱟᱦᱟ ᱠᱷᱚᱱ ᱚᱠᱚᱭᱮ ᱡᱟᱱᱟᱢ ᱮᱱᱟ? ᱚᱛᱮ ᱢᱟᱦᱟ᱾ ᱚᱛ ᱨᱮ ᱦᱮᱡ ᱮᱱᱟ᱾ ᱛᱟᱦᱞᱮ ᱚᱛᱮ ᱢᱟᱦᱟ᱾ ᱮᱵᱟᱨᱮ ᱜᱤᱫᱽᱨᱟᱹ ᱡᱚᱠᱷᱚᱱᱮ ᱡᱟᱱᱟᱢ ᱮᱱᱟ, ᱡᱮ ᱦᱤᱞᱳᱜ ᱥᱚᱸᱜᱮ ᱥᱚᱝ ᱡᱟᱱᱟᱢ ᱮᱱᱟᱭ, ᱢᱟᱱᱮ ᱚᱛ ᱨᱮ ᱫᱷᱩᱲᱤ ᱫᱷᱟᱹᱨᱛᱤ ᱞᱮᱵᱮᱫ ᱠᱮᱫᱟᱭ᱾ ᱤᱱᱟᱹ ᱯᱚᱨ ᱫᱚ ᱩᱱᱤ ᱫᱚ ᱪᱤᱞᱤ ᱠᱚ ᱢᱮᱛᱟᱭᱟ? ᱵᱟᱞᱮ᱾ ᱪᱤᱞᱤ ᱠᱚ ᱢᱮᱛᱟᱭᱟ? ᱵᱟᱞᱮ ᱜᱤᱫᱽᱨᱟᱹ᱾ ᱛᱟᱦᱞᱮ ᱩᱱᱤ ᱫᱚ ᱵᱟᱞᱮ ᱢᱟᱦᱟ᱾ ᱵᱟᱞᱮ ᱠᱷᱚᱱ ᱩᱱᱤ ᱜᱤᱫᱽᱨᱟᱹ ᱪᱤᱠᱟᱹᱜᱼᱟᱭ? ᱵᱟᱝ᱾ ᱦᱟᱨᱟᱜᱼᱟᱭ᱾ ᱦᱟᱨᱟᱜᱼᱟᱭ ᱛᱚ? ᱩᱱᱤᱭᱟᱜ ᱰᱮᱵᱷᱞᱚᱯᱢᱮᱱᱴ ᱦᱩᱭ ᱫᱟᱲᱮᱭᱟᱜᱼᱟ ᱛᱚ? ᱰᱮᱵᱷᱞᱚᱯᱢᱮᱱᱴ ᱫᱚ ᱩᱱᱤᱭᱟᱜ ᱠᱩᱠᱷᱤ ᱠᱷᱚᱱ ᱜᱮ ᱦᱩᱭᱩᱜ ᱛᱟᱭ ᱛᱮ, ᱢᱮᱱᱠᱷᱟᱱ ᱡᱟᱱᱟᱢ ᱯᱚᱨᱮ ᱫᱚ ᱟᱨᱦᱚᱸ ᱵᱮᱥᱤ ᱦᱩᱭᱩᱜ ᱛᱟᱭᱟ᱾ 6 ᱢᱟᱥ ᱯᱚᱨᱮ ᱫᱚ ᱡᱚᱠᱷᱚᱱ ᱮ ᱡᱚᱢ ᱟᱹᱭᱴᱷᱟᱹᱭ ᱜᱮᱭᱟ ᱠᱚ, ᱤᱱᱟᱹ ᱯᱚᱨᱮ ᱫᱚ ᱡᱮᱦᱮᱛᱩ ᱦᱟᱨᱰᱞᱤ ᱡᱤᱱᱤᱥ ᱮ ᱡᱚᱢᱟᱭ, ᱛᱚᱠᱷᱚᱱ ᱟᱨᱚ ᱩᱱᱤᱭᱟᱜ ᱰᱮᱵᱷᱞᱚᱯᱢᱮᱱᱴ ᱦᱩᱭᱩᱜ ᱛᱟᱭᱟ᱾ ᱛᱟᱦᱞᱮ ᱩᱱᱤ ᱫᱚ ᱪᱮᱫ ᱮ ᱢᱮᱱᱟᱭ? ᱩᱱᱤ ᱛᱟᱦᱞᱮ ᱵᱟᱞᱮ ᱠᱟᱛᱮ ᱪᱤᱠᱟᱹᱭᱟᱭ? ᱥᱟᱹᱜᱩᱱᱚᱜᱼᱟᱭ᱾ ᱥᱟᱹᱜᱩᱱᱚᱜ ᱢᱟᱱᱮ ᱦᱟᱨᱟᱜ ᱠᱟᱱᱟᱭ᱾ ᱚᱱᱟ ᱦᱟᱨᱟᱜ ᱯᱤᱨᱤᱭᱚᱰ ᱫᱚ ᱪᱮᱫ ᱠᱟᱱᱟ? ᱥᱟᱹᱜᱩᱱ ᱠᱟᱱᱟ᱾ ᱥᱟᱹᱜᱩᱱ ᱠᱷᱚᱱ ᱡᱚᱠᱷᱚᱱᱮ ᱫᱟᱹᱲ ᱠᱮᱴᱮᱡ ᱧᱤᱨ ᱵᱟᱲᱟᱭᱟ, ᱛᱚᱠᱷᱚᱱ ᱥᱟᱹᱨᱫᱤ ᱠᱟᱱᱟᱭ᱾ ᱥᱟᱹᱨᱫᱤ ᱠᱟᱛᱮ ᱡᱚᱠᱷᱚᱱᱮ ᱫᱟᱹᱲ ᱠᱮᱴᱮᱡ ᱮᱱᱟ, ᱛᱚᱠᱷᱚᱱ ᱫᱚ ᱟᱫᱚ ᱪᱮᱫ? ᱩᱱ ᱥᱚᱢᱚᱭ ᱫᱚ 18-20 ᱵᱚᱪᱷᱚᱨ, 14 ᱵᱚᱪᱷᱚᱨ ᱜᱟᱱ, 14 ᱵᱚᱪᱷᱚᱨ ᱠᱷᱚᱱ ᱞᱟᱛᱟᱨ ᱫᱚ ᱪᱮᱫ ᱠᱚ ᱢᱮᱛᱟ ᱠᱚᱣᱟ? ᱡᱟᱦᱟᱸᱭ ᱛᱤᱛᱨᱤ ᱠᱩᱲᱤ ᱫᱚ ᱚᱠᱚᱭ ᱠᱚ ᱢᱮᱱᱟᱜ ᱛᱮ? 14 ᱵᱚᱪᱷᱚᱨ ᱠᱷᱚᱱ ᱡᱟᱦᱟᱸᱭ ᱫᱚ ᱞᱟᱛᱟᱨ ᱨᱮ, 14 ᱵᱚᱪᱷᱚᱨ ᱠᱷᱚᱱ ᱪᱮᱛᱟᱱ ᱠᱷᱟᱱ ᱥᱮ ᱩᱱᱤ ᱫᱚ ᱛᱤᱛᱨᱤ ᱠᱩᱲᱤ ᱫᱚ ᱵᱟᱭ ᱦᱩᱭ ᱫᱟᱲᱮᱭᱟᱜᱼᱟ᱾ ᱢᱟᱱᱮ ᱚᱱᱟ ᱫᱚ ᱡᱟᱦᱟᱸᱭ ᱵᱟᱦᱟ ᱟᱹᱣᱨᱤ ᱛᱟᱠᱚ ᱛᱤᱨᱞᱟᱹ ᱦᱚᱯᱚᱱ ᱠᱚ, ᱩᱱᱠᱩ ᱠᱚ, ᱚᱱᱟ ᱫᱚ ᱡᱟᱦᱟᱸ ᱚᱱᱛᱮ ᱵᱚᱱ ᱪᱟᱞᱟᱜ ᱠᱟᱱᱟ᱾ ᱛᱟᱦᱞᱮ ᱚᱸᱰᱮ ᱠᱷᱚᱱ ᱡᱚᱠᱷᱚᱱᱮ ᱦᱟᱨᱟᱭᱮᱱᱟᱭ, ᱠᱩᱲᱤ ᱜᱤᱫᱽᱨᱟᱹ ᱦᱚᱸ ᱠᱚᱲᱟ ᱜᱤᱫᱽᱨᱟᱹ ᱦᱚᱸ, ᱛᱟᱦᱞᱮ ᱩᱱᱤ ᱫᱚ ᱪᱤᱠᱟᱹᱜ ᱠᱟᱱᱟᱭ? ᱥᱟᱹᱜᱩᱱ, ᱛᱟᱨᱯᱚᱨᱮ ᱥᱟᱹᱨᱫᱤ᱾ ᱥᱟᱹᱨᱫᱤ ᱫᱚ ᱪᱮᱫ ᱠᱟᱱᱟ? ᱡᱩᱣᱟᱹᱱ᱾ ᱡᱩᱣᱟᱹᱱ ᱯᱤᱨᱤᱭᱚᱰ ᱫᱚ ᱪᱮᱫ ᱠᱟᱱᱟ? ᱥᱟᱹᱨᱫᱤ ᱠᱟᱱᱟ᱾ ᱡᱩᱣᱟᱹᱱ ᱯᱤᱨᱤᱭᱚᱰ ᱨᱮ ᱥᱚᱵ ᱠᱷᱚᱱ ᱵᱟᱹᱲᱛᱤ ᱠᱮᱯᱟᱥᱤᱴᱤ ᱛᱟᱦᱮᱱᱟ, ᱦᱚᱲᱢᱚ ᱨᱮᱭᱟᱜ ᱫᱟᱲᱮ ᱛᱟᱦᱮᱱᱟ᱾ ᱡᱟᱦᱟᱸ ᱜᱮᱢ ᱢᱮᱛᱟᱭᱟ, ᱛᱚ ᱚᱱᱟ ᱵᱟᱠᱚ ᱢᱮᱱᱟ ᱡᱮ ᱡᱩᱣᱟᱹᱱ ᱠᱚᱣᱟᱜ ᱜᱮ ᱛᱤᱦᱤᱧ ᱱᱩᱱᱟᱹᱜ ᱜᱟᱱ ᱡᱟᱦᱟᱸ ᱥᱟᱶᱛᱟ ᱨᱮ, ᱡᱟᱦᱟᱸ ᱡᱮ ᱥᱟᱶᱛᱟ ᱜᱮ, ᱛᱤᱦᱤᱧ ᱟᱵᱚ ᱥᱟᱱᱛᱟᱲ ᱥᱟᱶᱛᱟ, ᱦᱚᱲ ᱦᱚᱯᱚᱱᱟᱜ ᱥᱟᱶᱛᱟ ᱫᱚ ᱵᱟᱝ, ᱡᱮ ᱠᱳᱱᱳ ᱡᱟᱦᱟᱸᱭ ᱡᱟᱹᱛᱤ ᱨᱮᱱᱟᱜ ᱥᱟᱶᱛᱟ ᱨᱮᱜᱮ ᱡᱩᱫᱤ ᱟᱢᱮᱢ ᱪᱟᱞᱟᱜᱼᱟ, ᱟᱢᱮᱢ ᱧᱮᱞᱟ, ᱡᱩᱫᱤ ᱡᱩᱣᱟᱹᱱ ᱠᱚ ᱡᱩᱫᱤ ᱠᱚ ᱡᱟᱦᱟᱸ ᱟᱸᱫᱳᱲ ᱨᱮᱠᱚ ᱞᱟᱦᱟᱣ ᱠᱟᱱᱟ, ᱚᱱᱟ ᱟᱸᱫᱳᱲ ᱠᱳᱱᱳ ᱫᱤᱱ ᱜᱮ ᱟᱱᱥᱟᱠᱥᱮᱥᱯᱷᱩᱞ ᱵᱟᱝ ᱦᱩᱭ ᱠᱟᱱᱟ᱾ ᱛᱤᱦᱤᱧ ᱡᱩᱫᱤ ᱥᱤᱫᱩ ᱠᱟᱹᱱᱦᱩ ᱛᱟᱠᱚ, ᱵᱟᱵᱟ ᱛᱤᱞᱠᱟᱹ ᱢᱩᱨᱢᱩ ᱛᱤᱱᱟᱹᱜ ᱵᱚᱭᱮᱥ ᱨᱮ ᱵᱚᱸᱜᱟ ᱛᱟᱞᱟᱣ ᱠᱟᱱᱟᱭ? 25 ᱵᱚᱪᱷᱚᱨ ᱵᱚᱭᱮᱥ ᱨᱮ᱾ ᱛᱟᱦᱞᱮ ᱱᱩᱠᱩ ᱡᱩᱣᱟᱹᱱ ᱠᱚᱣᱟᱜ ᱦᱚᱨ ᱰᱟᱦᱟᱨ ᱨᱮᱫᱚ ᱟᱵᱚ ᱫᱚᱵᱚᱱ ᱦᱮᱡ ᱟᱠᱟᱱᱟ᱾ ᱛᱟᱦᱞᱮ ᱪᱮᱫ ᱦᱩᱭᱱᱟ? ᱵᱟᱞᱮ ᱠᱷᱚᱡ ᱩᱱᱤ ᱪᱤᱠᱟᱹᱭᱮᱱᱟᱭ? ᱥᱟᱹᱜᱩᱱ ᱮᱱᱟᱭ, ᱥᱟᱹᱜᱩᱱ ᱠᱷᱚᱡ ᱩᱱᱤ ᱥᱟᱹᱨᱫᱤᱭᱮᱱᱟᱭ, ᱢᱟᱱᱮ ᱥᱟᱹᱨᱫᱤᱭᱮᱱᱟᱭ, ᱡᱩᱣᱟᱹᱱ ᱮᱱᱟᱭ᱾ ᱡᱩᱣᱟᱹᱱ ᱯᱚᱨᱮ ᱩᱱᱤ ᱪᱮᱫ ᱦᱩᱭᱩᱜ ᱛᱟᱭᱟ? ᱢᱮᱪᱩᱨᱤᱴᱤ ᱛᱟᱭᱟ᱾ ᱢᱮᱪᱩᱨᱤᱴᱤ ᱢᱟᱱᱮ ᱪᱮᱫ? ᱢᱮᱪᱩᱨᱤᱴᱤ ᱯᱤᱨᱤᱭᱚᱰ ᱫᱚ ᱚᱠᱟᱴᱟᱜ ᱠᱚ ᱢᱮᱛᱟᱜᱼᱟ? ᱡᱟᱦᱟᱸ ᱫᱚ 45 ᱯᱞᱟᱥ ᱠᱟᱱᱟ, ᱡᱟᱦᱟᱸ ᱩᱱ ᱥᱚᱢᱚᱭ ᱫᱚ ᱢᱮᱪᱩᱨᱤᱴᱤ ᱯᱞᱟᱥ ᱦᱩᱭᱱᱟ᱾ ᱛᱚᱠᱷᱚᱱ ᱩᱱᱤ ᱥᱟᱹᱨᱫᱤ ᱠᱷᱚᱱ ᱪᱮᱫ ᱦᱩᱭᱩᱜᱼᱟ? ᱩᱱᱤ ᱡᱟᱹᱨᱩᱢᱟ, ᱡᱟᱹᱨᱩᱢᱟ᱾ ᱟᱫᱚ ᱱᱤᱛᱚᱜ ᱚᱠᱟ ᱥᱮᱫ ᱪᱟᱞᱟᱜᱼᱟ? ᱦᱟᱲᱟᱢᱚᱜ ᱥᱮᱫ ᱪᱟᱞᱟᱜᱼᱟ᱾ ᱩᱵ ᱠᱚ ᱯᱟᱹᱰᱩ ᱴᱷᱤᱠ ᱠᱟᱱ ᱛᱟᱭᱟ, ᱦᱮᱸ, ᱩᱵ ᱠᱚ ᱯᱟᱹᱰᱩ ᱴᱷᱤᱠ ᱠᱟᱱ ᱛᱟᱭᱟ᱾ ᱟᱫᱚ ᱡᱟᱦᱟᱸ ᱡᱩᱣᱟᱹᱱ ᱨᱮ ᱡᱟᱦᱟᱸ ᱫᱟᱲᱮ ᱛᱟᱦᱮᱸ ᱞᱮᱱ ᱛᱟᱭᱟ, ᱚᱱᱟ ᱫᱟᱲᱮ ᱫᱚ ᱵᱟᱹᱱᱩᱜ ᱛᱟᱭᱟ᱾ ᱛᱟᱦᱚᱞᱮ ᱠᱷᱟᱱ ᱫᱚ ᱩᱱᱤ ᱪᱮᱫ ᱮ ᱪᱤᱠᱟᱹᱭᱮᱱᱟ? ᱩᱱᱤ ᱫᱚ ᱦᱟᱲᱟᱢᱚᱜ ᱠᱟᱱᱟᱭ᱾ ᱦᱟᱲᱟᱢ ᱠᱟᱛᱮ ᱩᱱᱤᱭᱟᱜ ᱢᱩᱪᱟᱹᱫ ᱯᱤᱨᱤᱭᱚᱰ ᱪᱮᱫ ᱦᱩᱭᱩᱜ ᱛᱟᱭᱟ? ᱧᱩᱦᱩᱢ, ᱧᱩᱦᱩᱢ ᱢᱟᱱᱮ ᱪᱟᱵᱟᱭᱮᱱᱟ᱾ ᱱᱚᱣᱟ ᱢᱤᱫᱴᱮᱱ ᱦᱩᱭᱱᱟ᱾ ᱛᱟᱦᱚᱞᱮ ᱱᱚᱣᱟ ᱟᱵᱚᱣᱟᱜ ᱯᱷᱤᱞᱳᱡᱚᱯᱷᱤ ᱠᱟᱱ ᱛᱟᱵᱚᱱᱟ᱾ ᱟᱵᱚ ᱫᱚ ᱠᱤᱱᱛᱩ ᱯᱨᱚᱠᱨᱤᱛᱤ ᱮᱱᱰ ᱱᱮᱪᱟᱨ ᱥᱟᱶᱛᱮ ᱟᱵᱚᱣᱟᱜ ᱥᱟᱢᱚᱧᱡᱚᱥᱥᱚ ᱢᱮᱱᱟᱜ ᱛᱟᱵᱚᱱᱟ, ᱡᱟᱦᱟᱸ ᱫᱚ ᱮᱴᱟᱜ ᱥᱟᱶᱛᱟ ᱨᱮᱱᱟᱜ ᱫᱚ ᱵᱟᱹᱱᱩᱜᱼᱟ᱾ ᱟᱨᱦᱚᱸ ᱢᱤᱫᱴᱮᱱ ᱠᱟᱛᱷᱟᱧ ᱞᱟᱹᱭ ᱠᱮᱭᱟ, ᱠᱤᱱᱛᱩ ᱱᱮᱞᱥᱚᱱ ᱜᱚᱢᱠᱮ ᱦᱟᱱᱛᱮ ᱠᱷᱚᱱ ᱠᱚᱭᱚᱜ ᱮᱫᱟᱭ᱾ ᱟᱫᱚ ᱤᱱᱟᱹᱜ ᱜᱮ ᱵᱟᱹᱧ ᱵᱩᱡᱷᱟᱹᱣ ᱮᱫᱟ, ᱟᱨᱦᱚᱸ ᱢᱮᱱᱟᱜᱼᱟ᱾ ᱟᱨᱦᱚᱸ ᱡᱩᱫᱤ ᱱᱚᱝᱠᱟᱱᱟᱜ ᱥᱩᱡᱳᱜᱽ ᱤᱭᱟᱹ ᱠᱚ ᱧᱟᱢᱚᱜᱼᱟ, ᱟᱵᱚᱣᱟᱜ ᱠᱚᱢᱯᱤᱴᱤᱥᱚᱱ ᱡᱟᱦᱟᱸ ᱮᱴᱟᱜ ᱥᱟᱶᱛᱟ ᱥᱟᱞᱟᱜ ᱟᱵᱚᱣᱟᱜ ᱟᱨᱦᱚᱸ ᱡᱟᱦᱟᱸ ᱰᱤᱯᱞᱤ ᱡᱟᱦᱟᱸ ᱡᱤᱱᱤᱥ ᱠᱟᱱᱟ, ᱚᱱᱟ ᱞᱟᱹᱜᱤᱫ ᱥᱚᱢᱚᱭ ᱞᱟᱜᱟᱜᱼᱟ᱾ ᱢᱟ ᱛᱚᱵᱮ ᱛᱮᱦᱮᱧ ᱠᱚ ᱱᱚᱣᱟ ᱥᱟᱱᱟᱢ ᱠᱚ ᱥᱟᱨᱦᱟᱣ ᱠᱟᱛᱮ, ᱤᱧ ᱡᱩᱫᱤ ᱨᱚᱲ ᱵᱟᱹᱲᱛᱤ ᱠᱟᱫᱟ, ᱵᱟᱹᱠᱤ ᱮᱱᱠᱷᱟᱱ ᱠᱷᱟᱱ ᱯᱮ ᱤᱠᱟᱹ ᱠᱟᱹᱧᱟ᱾ ᱡᱩᱫᱤ ᱟᱯᱮ ᱢᱚᱱᱮ ᱡᱮ ᱵᱟᱝ ᱱᱚᱣᱟ ᱡᱤᱱᱤᱥ ᱟᱨᱚ ᱵᱟᱲᱟᱭ ᱨᱮᱱᱟᱜ ᱢᱮᱱᱟᱜᱼᱟ, ᱛᱟᱦᱚᱞᱮ ᱱᱚᱰᱮ ᱠᱷᱚᱱ ᱦᱟᱸᱜ ᱪᱟᱵᱟ ᱠᱟᱛᱮ ᱟᱨᱚ ᱵᱟᱦᱨᱮ ᱥᱮᱫ ᱨᱮᱵᱚᱱ ᱛᱟᱦᱮᱱ ᱠᱟᱱᱟ᱾ ᱟᱨᱚ ᱵᱮᱥ ᱠᱤᱪᱷᱩ ᱡᱤᱱᱤᱥ ᱥᱟᱶᱛᱟ ᱨᱮᱭᱟᱜ, ᱢᱟᱱᱮ ᱮᱡ ᱮ ᱯᱷᱤᱞᱳᱡᱚᱯᱷᱤ ᱡᱟᱦᱟᱸ ᱠᱟᱱ ᱛᱟᱵᱚᱱᱟ, ᱯᱷᱤᱞᱳᱡᱚᱯᱷᱤ ᱪᱮᱛᱟᱱ ᱨᱮ ᱟᱨ ᱟᱭᱰᱤᱭᱳᱞᱚᱡᱤ ᱟᱨ ᱯᱷᱤᱞᱳᱡᱚᱯᱷᱤ ᱪᱮᱛᱟᱱ ᱨᱮ ᱡᱟᱦᱟᱸ ᱛᱷᱤᱥᱤᱥ ᱠᱟᱱᱟ, ᱚᱱᱟ ᱠᱚ ᱪᱤᱠᱟᱹᱛᱮ ᱠᱚᱢᱵᱤᱱᱮᱥᱚᱱ ᱠᱟᱱᱟ, ᱡᱟᱦᱟᱱᱟᱜ ᱡᱤᱱᱤᱥ ᱵᱚᱱ ᱦᱚᱦᱚ ᱮᱫᱟ᱾ ᱡᱟᱦᱟᱸᱭ ᱵᱟᱯᱞᱟ ᱠᱩᱲᱤ ᱜᱤᱫᱽᱨᱟᱹ ᱢᱮᱱᱟᱜ ᱟᱠᱟᱫ ᱠᱚᱣᱟ, ᱟᱪᱪᱷᱟ, ᱟᱢ ᱢᱮᱲᱦᱮᱫ ᱥᱟᱠᱚᱢ ᱮᱢ ᱦᱚᱨᱚᱜ ᱠᱟᱫᱟ? ᱵᱟᱝ, ᱵᱟᱹᱱᱩᱜᱼᱟ ᱟᱞᱮ ᱥᱮᱫ᱾ ᱵᱟᱹᱱᱩᱜᱼᱟ, ᱟᱞᱮ ᱥᱮᱫ ᱵᱟᱠᱚ ᱦᱚᱨᱚᱜᱟ᱾ ᱟᱪᱪᱷᱟ, ᱢᱮᱲᱦᱮᱫ ᱥᱟᱠᱚᱢ ᱵᱟᱯᱮ ᱦᱚᱨᱚᱜ ᱮᱫᱟ, ᱚᱱᱟᱜᱤᱧ ᱠᱚᱭᱚᱜ ᱮᱫᱟ᱾ ᱟᱪᱪᱷᱟ, ᱢᱮᱲᱦᱮᱫ ᱥᱟᱠᱚᱢ ᱪᱮᱫᱟᱜ ᱵᱟᱠᱚ ᱦᱚᱨᱚᱜᱟ? ᱪᱮᱫᱟᱜ ᱠᱚ ᱦᱚᱨᱚᱜᱟ? ᱵᱟᱞᱮ ᱵᱟᱰᱟᱭᱟ᱾ ᱚᱱᱟ ᱡᱤᱱᱤᱥ ᱦᱟᱸᱜ ᱵᱟᱦᱨᱮ ᱥᱮᱫ ᱨᱮ ᱛᱤᱨᱞᱟᱹ ᱦᱚᱯᱚᱱ ᱞᱟᱹᱜᱤᱫ ᱞᱟᱹᱭᱟ᱾ ᱦᱮᱸ᱾